ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱯᱩᱨᱟᱹᱯᱩᱨᱤ ᱵᱤᱱᱫᱟᱥ ᱨᱮᱜᱮ ᱢᱮᱱᱟᱜ ᱟᱠᱟᱫ ᱵᱚᱱ ᱛᱟᱵᱚᱱᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱛᱟᱭᱚᱢ ᱡᱟᱹᱱᱤᱡ ᱟᱭᱢᱟ ᱦᱚᱲ ᱜᱮᱵᱚᱱ ᱢᱚᱱᱮᱭᱟ, "ᱩᱯᱷ, ᱱᱚᱣᱟ ᱵᱷᱤᱰᱤᱭᱳ ᱪᱮᱫᱟᱜ ᱢᱟᱲᱟᱝ ᱧᱚᱜ ᱨᱮ ᱵᱟᱹᱧ ᱧᱮᱞ ᱞᱮᱜᱼᱟ?" ᱥᱟᱹᱨᱤ ᱩᱛᱟᱹᱨ᱾ ᱦᱳᱭ ᱜᱟᱛᱮ ᱠᱚ, ᱟᱨ ᱜᱟᱛᱮ ᱠᱚ, ᱱᱚᱣᱟ ᱵᱷᱤᱰᱤᱭᱳ, ᱱᱚᱣᱟ ᱪᱮᱱᱮᱞ ᱨᱮᱱᱟᱜ ᱵᱷᱤᱰᱤᱭᱳ 94.6% ᱵᱚᱱ ᱧᱮᱞᱮᱫᱼᱟ, ᱢᱮᱱᱠᱷᱟᱱ ᱵᱟᱵᱚᱱ ᱥᱟᱵᱥᱠᱨᱟᱭᱤᱵ ᱮᱫᱟ᱾ ᱥᱟᱵᱥᱠᱨᱟᱭᱤᱵ ᱛᱟᱵᱚᱱ ᱯᱮ ᱭᱟᱨ, ᱟᱨ ᱱᱚᱣᱟ ᱵᱷᱤᱰᱤᱭᱳ ᱨᱮ ᱱᱚᱡᱚᱨ ᱮᱢ ᱛᱟᱵᱚᱱ ᱯᱮ᱾ ᱟᱨ ᱯᱩᱭᱞᱩ ᱨᱮ ᱱᱮᱦᱚᱨ, ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱟᱨ ᱱᱚᱣᱟ ᱪᱮᱱᱮᱞ ᱨᱮ ᱡᱟᱦᱟᱸᱭ ᱯᱩᱭᱞᱩ ᱫᱷᱟᱣ ᱯᱮ ᱦᱮᱡ ᱟᱠᱟᱱ ᱛᱟᱵᱚᱱᱟ, ᱛᱚ ᱜᱟᱛᱮ ᱠᱚ, ᱥᱟᱵᱥᱠᱨᱟᱭᱤᱵ ᱛᱟᱵᱚᱱ ᱯᱮ, ᱥᱟᱶᱛᱮ ᱥᱟᱭᱤᱰ ᱨᱮᱱᱟᱜ ᱵᱮᱞ ᱟᱭᱠᱚᱱ ᱦᱚᱸ ᱡᱚᱴᱮᱫ ᱠᱟᱛᱮ ᱚᱞ ᱱᱳᱴᱤᱯᱷᱤᱠᱮᱥᱚᱱ ᱠᱞᱤᱠ ᱠᱟᱜ ᱛᱟᱵᱚᱱ ᱯᱮ᱾ ᱮᱱᱠᱷᱟᱱ ᱜᱟᱛᱮ ᱠᱚ, ᱡᱚᱠᱷᱚᱱ ᱜᱮ ᱱᱚᱣᱟ ᱵᱷᱤᱰᱤᱭᱳ ᱟᱯᱞᱳᱰᱚᱜᱼᱟ, ᱯᱩᱭᱞᱩ ᱨᱮᱯᱮ ᱧᱮᱞ ᱫᱟᱲᱮᱭᱟᱜ ᱛᱟᱵᱚᱱᱟ᱾ ᱛᱚ ᱫᱮᱞᱟ ᱜᱟᱛᱮ ᱠᱚ, ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱰᱮ ᱤᱧ ᱢᱮᱥᱮᱡᱽ ᱤᱧ ᱳᱯᱮᱱ ᱟᱠᱟᱫᱼᱟ᱾ ᱛᱚ ᱢᱮᱥᱮᱡᱽ ᱳᱯᱮᱱ ᱟᱠᱟᱱᱟ᱾ ᱛᱚ ᱱᱚᱰᱮ ᱧᱮᱞᱮᱫ ᱯᱮ ᱤᱝᱞᱤᱥ ᱛᱮ ᱢᱮᱱᱟᱜ ᱟᱠᱟᱫᱟ, ᱢᱮᱱᱠᱷᱟᱱ ᱤᱧ ᱱᱚᱣᱟ ᱤᱧᱟᱹᱜ ᱵᱷᱟᱥᱟ ᱛᱮ, ᱤᱧᱟᱹᱜ ᱞᱮᱝᱜᱩᱭᱮᱡᱽ ᱛᱮ ᱵᱟᱲᱟᱭ ᱥᱟᱱᱟᱧ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱥᱟᱭᱤᱰ ᱨᱮ ᱢᱤᱫᱴᱮᱱ ᱞᱳᱜᱳ ᱢᱮᱱᱟᱜᱼᱟ, ᱚᱱᱟ ᱞᱳᱜᱳ ᱨᱮ ᱞᱚᱝ ᱯᱨᱮᱥ ᱮᱢ ᱠᱟᱛᱮ ᱜᱟᱛᱮ ᱠᱚ ᱜᱚᱦᱚᱲ ᱟᱹᱜᱩ ᱞᱮᱠᱷᱟᱱ ᱵᱚᱱ ᱚᱱᱟ ᱢᱮᱥᱮᱡᱽ ᱪᱮᱛᱟᱱ ᱨᱮ, ᱛᱚ ᱚᱱᱟ ᱫᱚ ᱚᱴᱳᱢᱮᱴᱤᱠ ᱵᱟᱝᱞᱟ ᱛᱮ ᱠᱚᱱᱵᱷᱟᱨᱴ ᱡᱚᱝᱟᱜ ᱠᱟᱱᱟ᱾ ᱱᱚᱣᱟ ᱫᱚ ᱜᱟᱛᱮ ᱠᱚ ᱟᱯᱟᱱ ᱟᱹᱯᱤᱱ ᱞᱮᱝᱜᱩᱭᱮᱡᱽ ᱛᱮᱵᱚᱱ ᱴᱨᱟᱱᱥᱞᱮᱥᱚᱱ ᱫᱟᱲᱮᱭᱟᱜᱼᱟ ᱟᱨ ᱵᱚᱱ ᱧᱮᱞ ᱫᱟᱲᱮᱭᱟᱜᱼᱟ ᱟᱨ ᱵᱚᱱ ᱵᱟᱲᱟᱭ ᱫᱟᱲᱮᱭᱟᱜᱼᱟ᱾ ᱛᱚ ᱚᱱᱟ ᱨᱮ ᱠᱞᱤᱠ ᱠᱟᱛᱮ ᱜᱟᱛᱮ ᱠᱚ, ᱟᱨ ᱚᱱᱟ ᱫᱚ ᱤᱝᱞᱤᱥ ᱨᱩᱣᱟᱹᱲᱚᱜᱼᱟ᱾ ᱛᱚ ᱱᱚᱝᱠᱟ ᱤᱱᱴᱟᱨᱯᱷᱮᱥ ᱦᱤᱡᱩᱜᱼᱟ, ᱚᱱᱟ ᱵᱚᱱ ᱠᱨᱚᱥ ᱜᱤᱰᱤᱭᱟ, ᱚᱱᱟ ᱠᱨᱚᱥ ᱪᱤᱱᱦᱟᱹ ᱨᱮ ᱠᱞᱤᱠ ᱠᱟᱛᱮ᱾ ᱛᱚ ᱜᱟᱛᱮ ᱠᱚ, ᱟᱨ ᱱᱤᱛᱚᱜ ᱤᱧ ᱫᱮᱠᱷᱟᱣ ᱟᱵᱚᱱᱟ ᱦᱳᱣᱟᱴᱥᱮᱯ ᱨᱮ᱾ ᱛᱚ ᱦᱳᱣᱟᱴᱥᱮᱯ ᱨᱮᱵᱚᱱ ᱪᱟᱞᱟᱜᱼᱟ᱾ ᱦᱳᱣᱟᱴᱥᱮᱯ ᱨᱮ ᱪᱟᱞᱟᱣ ᱛᱟᱭᱚᱢ ᱜᱟᱛᱮ ᱠᱚ, ᱱᱚᱰᱮ ᱵᱚᱱ ᱧᱮᱞᱟ ᱢᱤᱫ ᱦᱚᱲ ᱤᱧ, ᱢᱤᱫ ᱜᱟᱛᱮ ᱜᱤᱫᱽᱨᱟᱹ ᱤᱧ ᱵᱷᱮᱡᱟ ᱟᱠᱟᱫᱮᱭᱟ ᱤᱝᱞᱤᱥ ᱛᱮ, ᱢᱮᱱᱠᱷᱟᱱ ᱜᱟᱛᱮ ᱠᱚ, ᱱᱚᱣᱟ ᱨᱮᱱᱟᱜ ᱢᱤᱱᱤᱝᱥ ᱤᱧ ᱵᱟᱹᱧ ᱵᱟᱲᱟᱭᱟ᱾ ᱛᱚ ᱱᱚᱣᱟ ᱨᱮᱱᱟᱜ ᱢᱤᱱᱤᱝ ᱪᱤᱠᱟᱹᱛᱤᱧ ᱵᱟᱲᱟᱭᱟ? ᱛᱚ ᱚᱱᱟ ᱞᱟᱹᱜᱤᱫ ᱛᱮ ᱜᱟᱛᱮ ᱠᱚ, ᱢᱟᱲᱟᱝ ᱞᱮᱠᱟ ᱜᱮ ᱱᱚᱣᱟ ᱞᱳᱜᱳ ᱨᱮ ᱠᱞᱤᱠ ᱟᱵᱚᱱ᱾ ᱞᱳᱜᱳ ᱨᱮ ᱠᱞᱤᱠ ᱠᱟᱛᱮ ᱜᱟᱛᱮ ᱠᱚ, ᱞᱚᱝ ᱯᱨᱮᱥ ᱮᱢ ᱠᱟᱛᱮ ᱱᱚᱰᱮ ᱚᱱᱟ ᱚᱞ ᱴᱷᱮᱱ ᱪᱮᱛᱟᱱ ᱨᱮᱵᱚᱱ ᱟᱹᱜᱩᱭᱟ᱾ ᱛᱚ ᱚᱸᱰᱮ ᱟᱲᱟᱜ ᱜᱤᱰᱤ ᱞᱮᱠᱷᱟᱱ ᱜᱮ ᱜᱟᱛᱮ ᱠᱚ, ᱱᱚᱣᱟ ᱫᱚ ᱚᱴᱳᱢᱮᱴᱤᱠ ᱱᱚᱣᱟ ᱫᱚ ᱟᱯᱟᱱ ᱟᱹᱯᱤᱱᱟᱜ ᱞᱮᱝᱜᱩᱭᱮᱡᱽ ᱛᱮ ᱴᱨᱟᱱᱥᱞᱮᱥᱚᱱ ᱡᱚᱝᱟᱜᱼᱟ ᱥᱮᱠᱮᱱᱰ ᱨᱮᱜᱮ᱾ ᱛᱚ ᱧᱮᱞ ᱫᱟᱲᱮᱭᱟᱜ ᱠᱟᱱᱟ ᱜᱟᱛᱮ ᱠᱚ, ᱤᱝᱞᱤᱥ ᱛᱮ ᱵᱷᱮᱡᱟ ᱠᱮᱫᱟ, ᱢᱮᱱᱠᱷᱟᱱ ᱤᱧ ᱫᱚ ᱥᱮᱠᱮᱱᱰ ᱨᱮᱜᱮᱧ ᱵᱟᱲᱟᱭ ᱧᱟᱢ ᱠᱮᱫᱼᱟ ᱱᱩᱭ ᱫᱚ ᱪᱮᱫ ᱮ ᱚᱞ ᱵᱷᱮᱡᱟ ᱟᱠᱟᱫᱟ ᱤᱝᱞᱤᱥ ᱛᱮ᱾ ᱢᱮᱱᱠᱷᱟᱱ ᱜᱟᱛᱮ ᱠᱚ, ᱤᱧ ᱦᱚᱸ ᱤᱝᱞᱤᱥ ᱵᱟᱝ ᱵᱟᱲᱟᱭ ᱠᱟᱛᱮ ᱨᱮᱦᱚᱸ ᱤᱝᱞᱤᱥ ᱛᱮᱜᱮᱧ ᱚᱞ ᱨᱩᱣᱟᱹᱲᱟᱭᱟ᱾ ᱪᱮᱫ ᱞᱮᱠᱟᱛᱮ? ᱛᱚ ᱚᱱᱟ ᱞᱟᱹᱜᱤᱫ ᱜᱟᱛᱮ ᱠᱚ, ᱟᱵᱚ ᱱᱚᱰᱮ ᱵᱚᱱ ᱴᱟᱭᱤᱯᱟ᱾ ᱛᱚ ᱱᱚᱝᱠᱟ ᱱᱚᱣᱟ ᱵᱚᱱ ᱠᱨᱚᱥ ᱜᱤᱰᱤᱭᱟ᱾ ᱛᱚ ᱚᱱᱟ ᱞᱟᱹᱜᱤᱫ ᱛᱮ ᱜᱟᱛᱮ ᱟᱵᱚ ᱵᱚᱱ ᱴᱟᱭᱤᱯᱟ ᱟᱵᱚᱣᱟᱜ ᱞᱮᱝᱜᱩᱭᱮᱡᱽ ᱛᱮ, ᱟᱯᱟᱱ ᱟᱹᱯᱤᱱ ᱞᱮᱝᱜᱩᱭᱮᱡᱽ ᱛᱮ᱾ ᱛᱚ ᱱᱚᱰᱮ ᱤᱧ ᱤᱧᱟᱹᱜ ᱞᱮᱝᱜᱩᱭᱮᱡᱽ ᱛᱮ, ᱡᱟᱦᱟᱸ ᱫᱚ ᱵᱟᱝᱞᱟ ᱛᱮ ᱤᱧ ᱱᱚᱰᱮᱧ ᱴᱟᱭᱤᱯᱮᱜᱼᱟ᱾ ᱛᱚ ᱚᱞᱮᱫ ᱟᱹᱧ ᱡᱮ ᱟᱡ ᱡᱟᱦᱟᱸᱭ ᱚᱞ ᱵᱷᱮᱡᱟᱭᱤᱧ ᱛᱟᱦᱮᱸᱫ ᱥᱮ ᱠᱩᱞᱤ ᱞᱤᱫᱤᱧᱟᱭ, ᱛᱚ ᱚᱱᱟ ᱨᱮᱱᱟᱜ ᱩᱛᱛᱚᱨ ᱥᱮ ᱞᱟᱹᱱᱟᱹᱭ᱾ ᱛᱚ ᱚᱱᱟ ᱞᱟᱹᱜᱤᱫ ᱛᱮ ᱜᱟᱛᱮ ᱠᱚ, ᱤᱧ ᱤᱝᱞᱤᱥ ᱛᱤᱧ ᱚᱞ ᱵᱷᱮᱡᱟᱭᱟ᱾ ᱚᱱᱟᱛᱮ ᱤᱧ ᱱᱚᱣᱟ ᱞᱳᱜᱳ ᱨᱮ ᱞᱚᱝ ᱯᱨᱮᱥ ᱮᱢ ᱠᱟᱛᱮᱫ ᱚᱱᱟ ᱤᱧᱟᱹᱜ ᱵᱟᱝᱞᱟ ᱚᱞ ᱨᱮᱧ ᱟᱹᱜᱩᱭᱟ᱾ ᱤᱱᱟᱹ ᱛᱟᱭᱚᱢ ᱟᱲᱟᱜ ᱜᱤᱰᱤ ᱞᱮᱠᱷᱟᱱ ᱜᱮ ᱜᱟᱛᱮ ᱠᱚ ᱱᱚᱣᱟ ᱫᱚ ᱚᱴᱳᱢᱮᱴᱤᱠ ᱥᱮᱠᱮᱱᱰ ᱨᱮᱜᱮ ᱠᱚᱱᱵᱷᱟᱨᱴ ᱟᱵᱚᱱᱟᱭ, ᱴᱨᱟᱱᱥᱞᱮᱥᱚᱱ ᱟᱵᱚᱱᱟᱭ ᱤᱝᱞᱤᱥ ᱛᱮ᱾ ᱛᱚ ᱤᱱᱟᱹ ᱛᱟᱭᱚᱢ ᱜᱟᱛᱮ ᱠᱚ ᱟᱵᱚ ᱱᱚᱣᱟ ᱵᱚᱱ ᱥᱮᱱᱰ ᱜᱚᱫ ᱠᱟᱜᱼᱟ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱟᱵᱚ ᱛᱤᱱᱟᱹᱜ ᱤᱡᱤ ᱵᱷᱟᱵᱛᱮ ᱤᱝᱞᱤᱥ ᱵᱟᱝ ᱵᱟᱲᱟᱭ ᱠᱟᱛᱮ ᱨᱮᱦᱚᱸ ᱟᱵᱚ ᱟᱹᱰᱤ ᱢᱚᱡᱽ ᱥᱟᱺᱦᱤᱡ ᱟᱨ ᱠᱚᱢ ᱚᱠᱛᱚ ᱨᱮᱜᱮ ᱟᱵᱚ ᱤᱝᱞᱤᱥ ᱛᱮᱵᱚᱱ ᱪᱮᱴ ᱫᱟᱲᱮᱭᱟᱜᱼᱟ ᱡᱟᱦᱟᱸᱭ ᱥᱟᱞᱟᱜ ᱜᱮ᱾ ᱛᱚ ᱱᱤᱭᱟᱹ ᱛᱟᱭᱚᱢ ᱤᱧ ᱫᱮᱠᱷᱟᱣ ᱵᱚᱱᱟ ᱜᱟᱛᱮ ᱠᱚ, ᱟᱵᱚ ᱱᱚᱣᱟ ᱴᱤᱯᱥ ᱥᱮ ᱱᱚᱣᱟ ᱴᱨᱤᱠᱥ ᱪᱮᱫ ᱞᱮᱠᱟ ᱛᱮᱵᱚᱱ ᱤᱭᱩᱡᱽ ᱫᱟᱲᱮᱭᱟᱜᱼᱟ ᱥᱮ ᱟᱵᱚᱣᱟᱜ ᱯᱷᱳᱱ ᱨᱮ ᱪᱮᱫ ᱞᱮᱠᱟ ᱛᱮᱵᱚᱱ ᱮᱯᱞᱟᱭ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱜᱟᱛᱮ ᱠᱚ ᱟᱵᱚ ᱥᱟᱱᱟᱢ ᱠᱚᱜᱮ ᱯᱞᱮ ᱥᱴᱳᱨ ᱛᱮᱵᱚᱱ ᱪᱟᱞᱟᱜᱼᱟ᱾ ᱯᱞᱮ ᱥᱴᱳᱨ ᱨᱮ ᱪᱟᱞᱟᱣ ᱛᱟᱭᱚᱢ ᱜᱟᱛᱮ ᱠᱚ ᱱᱚᱰᱮ ᱢᱤᱫᱴᱟᱝ ᱮᱯᱞᱤᱠᱮᱥᱚᱱ ᱵᱚᱱ ᱰᱟᱣᱩᱱᱞᱳᱰᱟ, ᱡᱟᱦᱟᱱᱟᱜ ᱧᱩᱛᱩᱢ ᱫᱚ ᱦᱩᱭᱩᱜ ᱠᱟᱱᱟ ᱦᱟᱭ ᱴᱨᱟᱱᱥᱞᱮᱴ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ ᱱᱚᱣᱟ ᱨᱮᱱᱟᱜ ᱞᱳᱜᱳ ᱟᱨ ᱥᱯᱮᱞᱤᱝ ᱦᱚᱸ᱾ ᱛᱚ ᱡᱟᱥᱴ ᱤᱧ ᱫᱚ ᱱᱚᱣᱟᱧ ᱤᱱᱥᱴᱚᱞᱮᱫ ᱛᱟᱵᱚᱱᱟ᱾ ᱛᱚ ᱤᱱᱥᱴᱚᱞ ᱞᱟᱹᱜᱤᱫ ᱠᱟᱹᱴᱤᱡ ᱛᱟᱞᱟᱝ ᱚᱠᱛᱚ ᱞᱟᱜᱟᱜ ᱠᱟᱱᱟ᱾ ᱛᱚ ᱤᱱᱥᱴᱚᱞ ᱫᱷᱟᱹᱵᱤᱡ ᱛᱚ ᱢᱤᱫᱴᱟᱝ ᱯᱨᱚᱥᱮᱥ ᱤᱧ ᱫᱮᱠᱷᱟᱣ ᱟᱵᱚᱱᱟ᱾ ᱛᱚ ᱱᱚᱣᱟ ᱯᱨᱚᱥᱮᱥ ᱵᱚᱞᱛᱮ ᱜᱟᱛᱮ ᱠᱚ ᱱᱚᱣᱟ ᱮᱯᱞᱤᱠᱮᱥᱚᱱ ᱰᱤᱴᱮᱞᱥ ᱛᱚ ᱠᱟᱹᱡ ᱛᱟᱞᱟᱝ ᱵᱚᱱ ᱧᱮᱞᱟ᱾ ᱛᱚ ᱱᱚᱣᱟ ᱟᱯᱮ ᱧᱮᱞ ᱠᱟᱛᱮ ᱯᱮ ᱯᱟᱲᱦᱟᱣ ᱫᱟᱲᱮᱭᱟᱜᱼᱟ᱾ ᱟᱨ ᱜᱟᱛᱮ ᱠᱚ ᱱᱚᱣᱟ ᱨᱮᱱᱟᱜ ᱨᱮᱴᱤᱝ ᱦᱚᱸᱯᱮ ᱧᱮᱞ ᱫᱟᱲᱮᱭᱟᱜᱼᱟ ᱜᱟᱛᱮ ᱠᱚ, ᱱᱚᱣᱟ 4.3᱾ ᱟᱨ ᱜᱟᱛᱮ ᱠᱚ ᱱᱚᱣᱟ ᱫᱚ ᱯᱨᱟᱭ 100 ᱢᱤᱞᱤᱭᱚᱱ ᱠᱚ ᱰᱟᱣᱩᱱᱞᱳᱰ ᱟᱠᱟᱫᱼᱟ᱾ ᱛᱚ ᱟᱹᱰᱤ ᱱᱟᱯᱟᱭ ᱮᱯᱞᱤᱠᱮᱥᱚᱱ ᱠᱟᱱᱟ᱾ ᱛᱚ ᱱᱤᱛᱚᱜ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱣᱟ ᱮᱯᱞᱤᱠᱮᱥᱚᱱ ᱰᱟᱣᱩᱱᱞᱳᱰ ᱦᱩᱭ ᱠᱟᱱ ᱛᱤᱧᱟ, ᱤᱱᱥᱴᱚᱞ ᱦᱩᱭ ᱠᱟᱱᱟ᱾ ᱛᱚ ᱱᱤᱛᱚᱜ ᱵᱚᱱ ᱳᱯᱮᱱᱟ᱾ ᱛᱚ ᱳᱯᱮᱱ ᱞᱟᱹᱜᱤᱫ ᱜᱟᱛᱮ ᱠᱚ ᱱᱟᱥᱮᱱᱟᱜ ᱚᱠᱛᱚ ᱦᱟᱛᱟᱣᱮᱫᱼᱟᱭ᱾ ᱛᱚ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱣᱟ ᱫᱚ ᱟᱯᱟᱱ ᱟᱹᱯᱤᱱ ᱱᱮᱴᱣᱟᱨᱠ ᱪᱮᱛᱟᱱ ᱨᱮ ᱰᱤᱯᱮᱱᱰᱥ ᱮᱫᱼᱟᱭ᱾ ᱛᱚ ᱳᱯᱮᱱᱚᱜ ᱠᱟᱱᱟ᱾ ᱛᱚ ᱧᱮᱞ ᱠᱟᱯᱮ ᱱᱟᱥᱮᱱᱟᱜ ᱳᱯᱮᱱ ᱮᱱᱟ ᱜᱟᱛᱮ ᱠᱚ᱾ ᱛᱚ ᱤᱱᱟᱹ ᱛᱟᱭᱚᱢ ᱜᱟᱛᱮ ᱠᱚ ᱟᱵᱚ ᱱᱚᱣᱟ ᱡᱟᱥᱴ ᱥᱴᱟᱨᱴ ᱨᱮᱵᱚᱱ ᱠᱞᱤᱠᱟ᱾ ᱥᱴᱟᱨᱴ ᱨᱮ ᱠᱞᱤᱠ ᱛᱟᱭᱚᱢ ᱜᱟᱛᱮ ᱠᱚ ᱧᱮᱞᱟᱵᱚᱱ ᱱᱮᱠᱥᱴ ᱯᱮᱡᱽ ᱟᱵᱚ ᱳᱯᱮᱱ ᱦᱤᱡᱩᱜ ᱠᱟᱱᱟ᱾ ᱛᱚ ᱱᱟᱥᱮᱱᱟᱜ ᱚᱠᱛᱚ ᱦᱟᱛᱟᱣᱮᱫ ᱛᱟᱵᱚᱱᱟ ᱜᱟᱛᱮ ᱠᱚ᱾ ᱱᱚᱰᱮ ᱧᱮᱞᱮᱫᱼᱟ ᱯᱮ ᱜᱟᱛᱮ ᱠᱚ, ᱱᱚᱰᱮ ᱢᱤᱫᱴᱮᱱ ᱮᱞᱟᱣ ᱠᱷᱚᱡᱚᱜ ᱠᱟᱱᱟ ᱰᱤᱥᱯᱞᱮ ᱞᱟᱹᱜᱤᱫ ᱛᱮ᱾ ᱛᱚ ᱡᱟᱥᱴ ᱟᱵᱚ ᱱᱚᱣᱟ ᱚᱯᱷ ᱢᱮᱱᱟᱜ ᱟᱠᱟᱫᱟ, ᱱᱚᱣᱟ ᱵᱚᱱ ᱮᱞᱟᱣᱟ, ᱚᱱ ᱟᱵᱚᱱ᱾ ᱛᱚ ᱚᱱ ᱛᱟᱭᱚᱢ ᱜᱟᱛᱮ ᱠᱚ ᱱᱚᱰᱮ ᱠᱷᱚᱱᱟᱜ ᱵᱮᱠ ᱠᱟᱛᱮᱫ ᱵᱚᱱ ᱦᱤᱡᱩᱜᱼᱟ᱾ ᱛᱚ ᱵᱮᱠ ᱠᱟᱛᱮ ᱦᱮᱡ ᱛᱟᱭᱚᱢ ᱜᱟᱛᱮ ᱠᱚ ᱯᱩᱭᱞᱩ ᱛᱮ ᱟᱹᱜᱩᱭᱮᱫ ᱵᱚᱱᱟᱭ, ᱟᱵᱚ ᱟᱨ ᱫᱚᱦᱲᱟ ᱵᱚᱱ ᱵᱮᱠᱟ᱾ ᱛᱚ ᱱᱚᱰᱮ ᱜᱟᱛᱮ ᱠᱚ ᱟᱵᱚᱣᱟᱜ ᱢᱮᱱ ᱚᱯᱥᱮᱱ ᱠᱟᱱ ᱛᱟᱵᱚᱱᱟ, ᱱᱚᱣᱟ ᱵᱚᱱ ᱴᱟᱪ ᱟᱵᱚᱱ, ᱚᱯᱷ ᱢᱮᱱᱟᱜ ᱟᱠᱟᱫᱟ, ᱚᱱ ᱟᱵᱚᱱ᱾ ᱛᱚ ᱱᱚᱰᱮ ᱜᱟᱛᱮ ᱠᱚ ᱟᱵᱚᱣᱟᱜ ᱥᱤᱢᱯᱤᱞ ᱫᱮᱠᱷᱟᱣ ᱟᱵᱚᱱ ᱠᱟᱱᱟᱭ᱾ ᱛᱚ ᱡᱟᱥᱴ ᱟᱵᱚ ᱱᱚᱣᱟ ᱵᱚᱱ ᱵᱮᱠ ᱟᱵᱚᱱ, ᱛᱚ ᱵᱮᱠ ᱜᱤᱰᱤᱭᱟᱵᱚᱱ᱾ ᱛᱚ ᱱᱚᱰᱮ ᱜᱮ ᱧᱮᱞᱮᱫ ᱯᱮ ᱜᱟᱛᱮ ᱠᱚ ᱟᱵᱚ ᱚᱱ ᱮᱱ ᱛᱟᱵᱚᱱᱟ᱾ ᱱᱚᱰᱮ ᱜᱮ ᱜᱟᱛᱮ ᱠᱚ ᱟᱵᱚ ᱫᱚ ᱚᱯᱷ ᱟᱵᱚᱱ ᱟᱨ ᱱᱚᱰᱮ ᱜᱮᱵᱚᱱ ᱚᱱ ᱛᱟᱵᱚᱱᱟ᱾ ᱱᱚᱣᱟ ᱚᱱ ᱞᱮᱠᱷᱟᱱ ᱜᱮ ᱜᱟᱛᱮ ᱠᱚ, ᱴᱟᱪ ᱞᱮᱠᱷᱟᱱ ᱜᱮ ᱚᱱᱚᱜ ᱛᱟᱵᱚᱱᱟ᱾ ᱚᱱ ᱛᱟᱭᱚᱢ ᱜᱟᱛᱮ ᱠᱚ ᱱᱚᱰᱮ ᱢᱤᱫᱴᱟᱝ ᱟᱵᱚ ᱴᱟᱨᱱ ᱚᱱ ᱮ ᱫᱮᱠᱷᱟᱣ ᱟᱵᱚᱱᱟᱭ᱾ ᱛᱚ ᱡᱟᱥᱴ ᱟᱵᱚ ᱱᱚᱣᱟ ᱴᱟᱨᱱ ᱚᱱ ᱨᱮᱵᱚᱱ ᱠᱞᱤᱠᱟ᱾ ᱴᱟᱨᱱ ᱚᱱ ᱨᱮ ᱠᱞᱤᱠ ᱛᱟᱭᱚᱢ ᱜᱟᱛᱮ ᱠᱚ ᱱᱚᱰᱮ ᱟᱵᱚ ᱮᱯᱞᱤᱠᱮᱥᱚᱱ ᱛᱟᱞᱟᱨᱮ ᱛᱚ ᱱᱚᱰᱮ ᱱᱚᱜᱼᱚ ᱱᱚᱝᱠᱟ ᱫᱮᱠᱷᱟᱣ ᱵᱚᱱ ᱠᱟᱱᱟ, ᱱᱚᱝᱠᱟ ᱚᱱ ᱦᱩᱭᱩᱜ ᱛᱟᱵᱚᱱᱟ᱾ ᱛᱚ ᱡᱟᱥᱴ ᱟᱵᱚ ᱱᱚᱣᱟ ᱵᱮᱠ ᱟᱵᱚᱱ, ᱤᱱᱟᱹ ᱛᱟᱭᱚᱢ ᱠᱟᱛᱮ ᱱᱚᱰᱮ ᱮᱯᱞᱤᱠᱮᱥᱚᱱ ᱫᱮᱠᱷᱟᱣ ᱵᱚᱱ ᱠᱟᱱᱟ, ᱱᱚᱣᱟ ᱦᱟᱭ ᱴᱨᱟᱱᱥᱞᱮᱴ ᱨᱮᱱᱟᱜ᱾ ᱛᱚ ᱡᱟᱥᱴ ᱟᱵᱚ ᱚᱱᱟ ᱨᱮ ᱠᱞᱤᱠ ᱠᱟᱛᱮ ᱱᱚᱰᱮ ᱵᱚᱱ ᱚᱱ ᱜᱚᱫ ᱠᱟᱜᱼᱟ, ᱤᱱᱟᱹ ᱛᱟᱭᱚᱢ ᱵᱚᱱ ᱳᱠᱮᱭᱟ᱾ ᱱᱤᱭᱟᱹ ᱛᱟᱭᱚᱢ ᱠᱷᱟᱱ ᱜᱮ ᱜᱟᱛᱮ ᱠᱚ ᱟᱵᱚᱣᱟᱜ ᱱᱚᱣᱟ ᱮᱯᱞᱤᱠᱮᱥᱚᱱ ᱫᱚ ᱟᱵᱚᱣᱟᱜ ᱦᱳᱢ ᱥᱠᱨᱤᱱ ᱨᱮ ᱮᱱᱟᱵᱚᱞ ᱡᱚᱝᱟᱜ ᱛᱟᱵᱚᱱᱟ᱾ ᱛᱚ ᱱᱤᱭᱟᱹ ᱛᱟᱭᱚᱢ ᱫᱚ ᱜᱟᱛᱮ ᱠᱚ ᱟᱵᱚ ᱰᱟᱭᱨᱮᱠᱴ ᱵᱚᱱ ᱵᱮᱠ ᱫᱟᱲᱮᱭᱟᱜᱼᱟ, ᱰᱟᱭᱨᱮᱠᱴ ᱦᱳᱢ ᱥᱠᱨᱤᱱ ᱛᱮᱵᱚᱱ ᱦᱮᱡ ᱫᱟᱲᱮᱭᱟᱜᱼᱟ, ᱟᱨ ᱵᱟᱝᱠᱷᱟᱱ ᱵᱮᱠ ᱠᱟᱛᱮ ᱵᱚᱱ ᱦᱮᱡ ᱫᱟᱲᱮᱭᱟᱜᱼᱟ᱾ ᱱᱚᱣᱟ ᱫᱚ ᱟᱵᱚ ᱱᱚᱜᱼᱚ ᱱᱚᱝᱠᱟ ᱞᱳᱜᱳ ᱛᱟᱦᱮᱱ ᱛᱟᱵᱚᱱᱟ᱾ ᱛᱚ ᱡᱟᱥᱴ ᱟᱵᱚ ᱞᱚᱝ ᱯᱨᱮᱥ ᱮᱢ ᱠᱟᱛᱮ ᱟᱵᱚ ᱱᱚᱣᱟ ᱵᱚᱱ ᱤᱭᱩᱡᱽ ᱫᱟᱲᱮᱭᱟᱜᱼᱟ᱾ ᱛᱚ ᱧᱮᱞᱮᱫ ᱯᱮ ᱜᱟᱛᱮ ᱠᱚ, ᱛᱚ ᱰᱟᱭᱨᱮᱠᱴ ᱤᱧ ᱱᱚᱰᱮ ᱠᱷᱚᱱᱟᱜ ᱵᱮᱠ ᱠᱟᱛᱮ ᱤᱧ ᱦᱤᱡᱩᱜ ᱠᱟᱱ ᱛᱟᱵᱚᱱᱟ ᱟᱵᱚᱣᱟᱜ ᱦᱳᱢ ᱥᱠᱨᱤᱱ ᱛᱮ᱾ ᱛᱚ ᱥᱟᱭᱤᱰ ᱨᱮᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱜᱼᱚᱭ ᱱᱚᱝᱠᱟ ᱞᱳᱜᱳ ᱛᱟᱦᱮᱱ ᱛᱟᱵᱚᱱᱟ ᱥᱟᱭᱤᱰ ᱨᱮ ᱱᱟᱥᱮᱱᱟᱜ ᱩᱠᱩ ᱠᱟᱛᱮ᱾ ᱛᱚ ᱟᱵᱚ ᱡᱟᱥᱴ ᱚᱱᱟᱨᱮ ᱞᱚᱝ ᱯᱨᱮᱥ ᱮᱢ ᱠᱟᱛᱮ ᱜᱟᱛᱮ ᱠᱚ ᱟᱵᱚ ᱱᱚᱣᱟ ᱵᱚᱱ ᱤᱭᱩᱡᱽ ᱫᱟᱲᱮᱭᱟᱜᱼᱟ᱾ ᱛᱚ ᱚᱱᱟᱨᱮ ᱰᱟᱭᱨᱮᱠᱴ ᱠᱞᱤᱠ ᱠᱟᱛᱮ ᱜᱟᱛᱮ ᱠᱚ ᱟᱵᱚ ᱱᱚᱣᱟ ᱵᱚᱱ ᱧᱮᱞ ᱫᱟᱲᱮᱭᱟᱜ ᱠᱟᱱᱟ, ᱟᱵᱚ ᱱᱚᱣᱟ ᱯᱷᱳᱴᱳ ᱨᱮᱱᱟᱜ ᱴᱮᱠᱥᱴ ᱦᱚᱸᱵᱚᱱ ᱴᱨᱟᱱᱥᱞᱮᱴ ᱫᱟᱲᱮᱭᱟᱜᱼᱟ, ᱵᱟᱝᱠᱷᱟᱱ ᱫᱚ ᱴᱮᱠᱥᱴ ᱦᱚᱸᱵᱚᱱ ᱴᱨᱟᱱᱥᱞᱮᱴ ᱫᱟᱲᱮᱭᱟᱜᱼᱟ᱾ ᱛᱚ ᱟᱭᱢᱟ ᱱᱚᱣᱟ ᱫᱚ ᱟᱵᱚ ᱢᱮᱱᱩ ᱠᱟᱱ ᱛᱟᱵᱚᱱᱟ ᱱᱚᱣᱟ ᱮᱯᱞᱤᱠᱮᱥᱚᱱ ᱨᱮᱱᱟᱜ᱾ ᱛᱚ ᱜᱟᱛᱮ ᱠᱚ, ᱵᱟᱲᱟᱭ ᱠᱮᱫ ᱛᱟᱵᱚᱱᱟᱯᱮ ᱱᱚᱣᱟ ᱮᱯᱞᱤᱠᱮᱥᱚᱱ ᱨᱮᱱᱟᱜ ᱚᱠᱟ ᱠᱷᱚᱱ ᱵᱚᱱ ᱧᱟᱢᱟ ᱟᱨ ᱚᱠᱟ ᱠᱷᱚᱱ ᱵᱚᱱ ᱤᱭᱩᱡᱽ ᱫᱟᱲᱮᱭᱟᱜᱼᱟ ᱪᱮᱫ ᱞᱮᱠᱟᱛᱮ᱾ ᱛᱚ ᱱᱚᱣᱟ ᱚᱯᱷ ᱞᱟᱹᱜᱤᱫ ᱛᱮ ᱜᱟᱛᱮ ᱠᱚ ᱡᱟᱥᱴ ᱟᱵᱚ ᱱᱳᱴᱤᱯᱷᱤᱠᱮᱥᱚᱱ ᱵᱟᱨ ᱵᱚᱱ ᱟᱬᱜᱚᱭ ᱛᱟᱵᱚᱱᱟ᱾ ᱛᱚ ᱤᱱᱟᱹ ᱛᱟᱭᱚᱢ ᱜᱟᱛᱮ ᱠᱚ ᱚᱱᱟ ᱱᱳᱴᱤᱯᱷᱤᱠᱮᱥᱚᱱ ᱵᱟᱨ ᱵᱚᱱ ᱠᱞᱤᱠᱟ᱾ ᱚᱱᱟᱨᱮ ᱠᱞᱤᱠ ᱛᱟᱭᱚᱢ ᱜᱟᱛᱮ ᱠᱚ ᱱᱚᱝᱠᱟ ᱯᱩᱭᱞᱩ ᱞᱮᱠᱟᱜᱮ ᱡᱟᱦᱟᱸᱧ ᱯᱩᱭᱞᱩ ᱦᱟᱸᱜ ᱤᱧ ᱞᱟᱹᱭᱟᱫ ᱵᱚᱱ ᱛᱟᱦᱮᱸᱫ, ᱡᱟᱥᱴ ᱚᱱᱠᱟᱜᱮ ᱱᱚᱣᱟ ᱚᱱ ᱚᱯᱷ ᱨᱮᱱᱟᱜ ᱚᱯᱥᱮᱱ ᱦᱮᱡ ᱟᱵᱚᱱᱟ᱾ ᱛᱚ ᱱᱚᱰᱮ ᱟᱵᱚ ᱵᱚᱱ ᱚᱱ ᱚᱯᱷ ᱫᱟᱲᱮᱭᱟᱜᱼᱟ᱾ ᱟᱨ ᱜᱟᱛᱮ ᱠᱚ ᱱᱚᱣᱟ ᱞᱟᱛᱟᱨ ᱨᱮ ᱧᱮᱞ ᱫᱟᱲᱮᱭᱟᱜ ᱠᱟᱱᱟ ᱯᱮ ᱴᱨᱟᱱᱥᱞᱮᱴ ᱦᱤᱱᱫᱤ ᱤᱝᱞᱤᱥ ᱢᱮᱱᱟᱜ ᱟᱠᱟᱫᱟ, ᱱᱚᱰᱮ ᱟᱯᱟᱱ ᱟᱹᱯᱤᱱ ᱞᱮᱝᱜᱩᱭᱮᱡᱽ ᱵᱚᱱ ᱥᱤᱞᱮᱠᱴ ᱫᱟᱲᱮᱭᱟᱜᱼᱟ᱾ ᱛᱚ ᱱᱚᱰᱮ ᱟᱯᱟᱱ ᱟᱹᱯᱤᱱᱟᱜ ᱞᱮᱝᱜᱩᱭᱮᱡᱽ ᱥᱤᱞᱮᱠᱴ ᱠᱟᱛᱮ ᱠᱚ ᱟᱵᱚ ᱵᱚᱱ ᱴᱨᱟᱱᱥᱞᱮᱴ ᱫᱟᱲᱮᱭᱟᱜᱼᱟ ᱟᱹᱰᱤ ᱤᱡᱤ ᱵᱷᱟᱵᱽ ᱛᱮᱜᱮ᱾ ᱛᱚ ᱜᱟᱛᱮ ᱠᱚ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱵᱚᱠᱥ ᱨᱮ ᱡᱚᱨᱩᱨ ᱠᱚᱢᱮᱱᱴ ᱛᱟᱵᱚᱱ ᱯᱮ᱾ ᱟᱨ ᱵᱷᱤᱰᱤᱭᱳ ᱵᱷᱟᱜᱮ ᱵᱩᱡᱷᱟᱹᱣ ᱠᱷᱟᱱ ᱫᱚ ᱜᱟᱛᱮ ᱠᱚ ᱞᱟᱭᱤᱠ ᱛᱟᱵᱚᱱ ᱯᱮ᱾ ᱟᱨ ᱫᱚᱦᱲᱟ ᱵᱚᱱ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱛᱚ ᱢᱟ ᱮᱱᱠᱷᱟᱱ ᱡᱚᱦᱟᱨ᱾